ᱛᱟᱝ ᱦᱟᱺᱰᱤᱢ ᱟᱹᱜᱩᱧ ᱠᱟᱱᱟ? ᱦᱳᱭ, ᱛᱚᱵᱮ ᱫᱟ ᱟᱹᱜᱩᱧ ᱢᱮ, ᱛᱟᱝ ᱦᱟᱺᱰᱤ ᱧᱩ ᱜᱚᱫ ᱠᱟᱜᱼᱟ᱾ ᱟᱯᱮ ᱪᱮᱫ ᱡᱤᱞ ᱯᱮ ᱟᱹᱜᱩ ᱞᱮᱫᱼᱟ? ᱟᱯᱮ, ᱟᱢ ᱢᱟᱲᱟᱝ ᱞᱟᱹᱭ ᱢᱮ᱾ ᱦᱮᱸ? ᱥᱩᱠᱨᱤ ᱡᱤᱞ᱾ ᱥᱩᱠᱨᱤ ᱡᱤᱞ? ᱟᱞᱮ ᱫᱚ ᱥᱤᱢ ᱢᱤᱫᱴᱤᱡ ᱞᱮ ᱜᱚᱡ ᱠᱮᱫᱮᱭᱟ ᱟᱨ ᱵᱚᱭᱞᱚᱨ ᱞᱮ ᱟᱹᱜᱩ ᱧᱚᱜ ᱠᱮᱫᱟ ᱫᱚᱠᱟᱱ ᱠᱷᱚᱱ᱾ ᱟᱨ ᱧᱩᱛᱩᱢ ᱫᱚ ᱱᱟᱦᱟᱜ ᱛᱟᱭ KGMD Soren, ᱟᱹᱰᱤ ᱵᱷᱮᱜᱟᱨ᱾ KGMD ᱫᱚ ᱵᱟᱝ᱾ ᱟᱫᱚ? PGMD᱾ PGMD? ᱦᱳᱭ᱾ ᱟᱪᱪᱷᱟ, ᱢᱟ ᱛᱚᱵᱮ ᱛᱮᱦᱮᱧ ᱟᱵᱚᱣᱟᱜ ᱜᱚᱢᱦᱟ ᱞᱮᱠᱟ ᱛᱚᱨᱚᱯ ᱯᱤᱴᱷᱟᱹ ᱠᱚ ᱡᱚᱢ ᱵᱟᱲᱟ ᱠᱟᱛᱮ ᱡᱚᱛᱚ ᱠᱚᱜᱮ ᱡᱚᱦᱟᱨ ᱜᱮ ᱛᱟᱵᱚᱱ᱾ ᱡᱚᱦᱟᱨ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱥᱟᱹᱜᱩᱱ ᱜᱚᱢᱦᱟ ᱯᱚᱨᱚᱵᱽ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱯᱮ ᱥᱮᱫ ᱠᱷᱚᱱᱟᱜ ᱛᱤᱥ ᱜᱚᱢᱦᱟ ᱯᱚᱨᱚᱵᱽ ᱯᱮ ᱢᱟᱱᱟᱣᱮᱫ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱦᱚᱪᱚᱧᱟ ᱛᱟᱵᱚᱱ᱾ ᱟᱫᱚ ᱱᱚᱣᱟ ᱥᱟᱱ ᱵᱚᱸᱜᱟ ᱨᱮ ᱵᱟᱹᱫᱽ ᱵᱟᱹᱭᱦᱟᱹᱲ ᱨᱮ ᱠᱟᱹᱢᱤ ᱠᱟᱹᱢᱤ ᱛᱮ ᱛᱤ ᱡᱟᱸᱜᱟ ᱠᱚ ᱦᱚᱲᱢᱚ ᱠᱚ ᱞᱟᱸᱜᱟ ᱟᱠᱟᱱ, ᱛᱮᱦᱮᱧ ᱜᱚᱢᱦᱟ ᱯᱚᱨᱚᱵᱽ ᱞᱮᱠᱟᱱ ᱫᱤᱱ ᱨᱮ ᱡᱤᱞ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱵᱚ ᱠᱮᱴᱮᱡ ᱧᱚᱜᱚᱜᱼᱟ᱾ ᱟᱫᱚ ᱫᱩᱠ ᱨᱮᱱᱟᱜ ᱠᱟᱛᱷᱟ ᱱᱟᱜ ᱛᱟᱵᱚᱱ, ᱤᱧ ᱫᱚ ᱡᱤᱞ ᱡᱚᱢ ᱫᱚ ᱱᱟᱦᱟᱜ ᱤᱧ ᱵᱟᱹᱜᱤ ᱧᱚᱜ ᱟᱠᱟᱫᱼᱟ, ᱢᱟᱱᱮ ᱵᱟᱨ ᱯᱮ ᱫᱤᱱ ᱵᱟᱠᱷᱨᱟ ᱜᱮ, ᱡᱟᱹᱥᱛᱤ ᱫᱤᱱ ᱫᱚ ᱵᱟᱝᱟ᱾ ᱱᱟᱥᱮᱱᱟᱜ ᱤᱧᱟᱹᱜ ᱦᱚᱲᱢᱚ ᱯᱨᱚᱵᱞᱮᱢ ᱠᱷᱟᱹᱛᱤᱨ ᱱᱟᱦᱟᱜ ᱠᱚ ᱢᱟᱱᱟ ᱧᱚᱜ ᱟᱠᱟᱫᱤᱧᱟ᱾ ᱚᱱᱟ ᱠᱷᱟᱹᱛᱤᱨ ᱛᱮ ᱛᱟᱵᱚᱱ ᱛᱮᱦᱮᱧ ᱱᱟᱜ ᱯᱚᱨᱚᱵᱽ ᱞᱮᱠᱟ ᱯᱟᱞᱮᱫ ᱵᱟᱹᱧ ᱵᱩᱡᱷᱟᱹᱣᱟ᱾ ᱟᱫᱚ ᱩᱲᱤᱭᱟ ᱢᱮᱱ ᱠᱟᱛᱷᱟ ᱛᱮᱢᱟ ᱠᱚ ᱢᱮᱱᱟ ᱢᱟᱥ ᱦᱮᱞᱮ ᱯᱚᱨᱚᱵᱽ, ᱟᱨ ᱵᱤᱱᱟᱹ ᱢᱟᱥ ᱛᱮᱢᱟ ᱱᱟᱦᱟᱜ ᱪᱮᱫ ᱞᱮᱠᱟ ᱯᱚᱨᱚᱵᱽ ᱞᱮᱠᱟᱧ ᱢᱟᱱᱟᱣᱟ ᱛᱟᱵᱚᱱ, ᱚᱱᱟ ᱪᱤᱱᱛᱟᱹᱧ ᱵᱩᱡᱷᱟᱹᱣᱮᱫᱼᱟ᱾ ᱟᱫᱚ ᱵᱟᱨ ᱯᱮ ᱫᱤᱱ ᱵᱚᱱᱫ ᱦᱩᱭᱩᱜ ᱜᱮᱭᱟ ᱡᱤᱞ, ᱵᱟᱠᱷᱟᱱ ᱵᱟᱭ ᱜᱟᱱᱚᱜᱼᱟ ᱛᱟᱵᱚᱱ, ᱱᱤᱡᱮᱨᱟᱜ ᱦᱚᱲᱢᱚ ᱦᱚᱸ ᱧᱮᱞ ᱦᱩᱭᱩᱜᱼᱟ᱾ ᱟᱫᱚ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ ᱛᱟᱵᱚᱱ 10:30᱾ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱥᱮᱛᱟᱜ ᱵᱮᱲᱟ ᱤᱧ ᱦᱚᱸ ᱜᱚᱰᱟ ᱥᱮᱫ ᱨᱮ ᱦᱟᱞᱠᱟ ᱯᱷᱩᱞᱠᱟᱹ ᱯᱨᱮᱠᱴᱤᱥ ᱵᱟᱲᱟᱧ ᱥᱮᱱ ᱞᱮᱱᱟ᱾ ᱟᱨ ᱛᱮᱦᱮᱧ ᱫᱚ ᱱᱟᱦᱟᱜ ᱪᱟᱸᱫᱚ ᱵᱚᱸᱜᱟ ᱧᱩᱛ ᱧᱩᱛ ᱠᱷᱚᱱᱟᱜ ᱡᱟᱹᱲᱤᱭᱮᱫᱼᱟ ᱛᱟᱵᱚᱱ, ᱥᱮᱨᱢᱟ ᱡᱟᱹᱲᱤ᱾ ᱛᱮᱦᱮᱧ ᱯᱚᱨᱚᱵᱽ ᱞᱮᱠᱟᱱ ᱫᱤᱱ ᱨᱮᱫᱚ ᱱᱟᱦᱟᱜ ᱥᱟᱹᱜᱩᱱ ᱛᱮᱜᱮ ᱜᱚᱢᱦᱟ ᱯᱚᱨᱚᱵᱽ ᱯᱟᱨᱚᱢᱚᱜᱼᱟ ᱱᱟᱦᱟᱜ, ᱵᱩᱡᱷᱟᱹᱜ ᱠᱟᱱᱟ ᱥᱮᱨᱢᱟ ᱡᱟᱹᱲᱤ ᱫᱟᱜ ᱛᱮ ᱛᱟᱵᱚᱱ᱾ ᱟᱨ ᱛᱟᱵᱚᱱ ᱛᱮᱦᱮᱧᱟᱜ ᱥᱮᱨᱢᱟ ᱡᱟᱹᱲᱤ ᱫᱟᱜ ᱛᱮ ᱨᱟᱪᱟ ᱠᱚᱫᱚ ᱛᱟᱞᱮ ᱞᱚᱥᱚᱫ ᱵᱟᱲᱟ ᱜᱚᱫ ᱮᱱᱟ ᱱᱟᱦᱟᱜ᱾ ᱟᱨ ᱥᱮᱨᱢᱟ ᱠᱚᱦᱚᱸ ᱱᱤᱛᱚᱜ ᱫᱚ ᱥᱮᱨᱢᱟ ᱨᱮ ᱪᱟᱸᱫᱚ ᱵᱚᱸᱜᱟ ᱦᱚᱸᱭ ᱢᱩᱞᱩᱜ ᱜᱚᱫ ᱮᱱᱟ ᱱᱤᱛᱚᱜ ᱫᱷᱟᱨᱟ ᱜᱮ ᱛᱟᱵᱚᱱ᱾ ᱮᱱᱟᱝ ᱥᱮᱛᱟᱜ ᱠᱷᱚᱱᱟᱜ ᱫᱚ ᱯᱩᱨᱟᱹ ᱡᱷᱤᱯᱤᱨ ᱡᱟᱹᱲᱤ ᱫᱟᱜ ᱮ ᱧᱩᱨ ᱵᱟᱲᱟ ᱜᱚᱫᱮᱫ ᱛᱟᱦᱮᱸᱫ᱾ ᱟᱨ ᱤᱧ ᱟᱭᱳ ᱦᱚᱸ ᱯᱩᱨᱟᱹ ᱠᱟᱹᱢᱤ ᱵᱟᱲᱟ ᱠᱚᱨᱮ ᱜᱮ ᱢᱮᱱᱟᱭᱟ ᱛᱮᱦᱮᱧ ᱫᱚ ᱜᱚᱢᱦᱟ ᱯᱚᱨᱚᱵᱽ ᱞᱮᱠᱟᱱ ᱫᱤᱱ ᱨᱮ᱾ ᱤᱭᱳ, ᱱᱚᱛᱮ ᱠᱟᱹᱴᱤᱡ ᱦᱮᱡ ᱧᱚᱜᱚᱜ ᱢᱮ ᱠᱟᱹᱴᱤᱡ, ᱜᱚᱢᱦᱟ ᱯᱚᱨᱚᱵᱽ ᱞᱮᱠᱟᱱ ᱫᱤᱱ ᱨᱮ ᱥᱟᱹᱜᱩᱱ ᱜᱚᱢᱦᱟ ᱯᱚᱨᱚᱵᱽ ᱡᱚᱲᱟᱣ ᱧᱚᱜ ᱟᱠᱚ ᱢᱮ ᱠᱟᱹᱴᱤᱡ᱾ ᱮ ᱢᱟ, ᱢᱟ ᱛᱚᱵᱮ, ᱥᱟᱱ ᱵᱚᱸᱜᱟ ᱜᱚᱢᱦᱟ ᱟᱯᱮ ᱦᱚᱸ ᱢᱟᱱᱟᱣ ᱯᱮ, ᱟᱞᱮ ᱦᱚᱸᱞᱮ ᱢᱟᱱᱟᱣᱟ, ᱛᱮᱦᱮᱧ ᱫᱚ ᱯᱟᱨᱟᱵᱽ ᱠᱟᱱᱟ᱾ ᱥᱟᱹᱜᱩᱱ ᱛᱮᱜᱮ ᱜᱚᱢᱦᱟ ᱯᱚᱨᱚᱵᱽ ᱯᱟᱨᱚᱢ ᱠᱚᱜ ᱢᱟ᱾ ᱥᱟᱹᱜᱩᱱ ᱛᱮᱜᱮ ᱯᱟᱨᱟᱵᱽ ᱯᱟᱨᱚᱢ ᱠᱚᱜ ᱢᱟ᱾ ᱟᱨ ᱦᱟᱺᱰᱤ ᱠᱚᱫᱚ ᱛᱤᱱ ᱨᱮᱢ ᱵᱚᱸᱜᱟᱭᱟ? ᱩᱢ ᱦᱮᱡ ᱜᱚᱫᱚᱜ ᱟᱹᱧ ᱦᱟᱸᱜ᱾ ᱟᱨ ᱡᱤᱞ ᱯᱤᱴᱷᱟᱹ ᱞᱮᱴᱚ ᱠᱚ? ᱯᱤᱴᱷᱟᱹ ᱞᱮᱴᱚ ᱠᱚ ᱪᱚᱸᱫᱟ ᱜᱚᱫᱟ᱾ ᱪᱚᱸᱫᱟ ᱜᱚᱫᱟ ᱵᱚ, ᱥᱟᱸᱜᱮ ᱥᱟᱝ ᱦᱩᱭᱩᱜᱼᱟ ᱵᱟᱪᱮ᱾ ᱩᱢ ᱵᱟᱲᱟ, ᱦᱳᱭ᱾ ᱯᱷᱨᱮᱥ ᱵᱟᱲᱟ ᱧᱚᱜ ᱠᱟᱛᱮᱫ ᱜᱮ ᱪᱮᱨᱦᱟ ᱫᱚ ᱵᱩᱡᱷᱟᱹᱜᱼᱟ ᱵᱟᱪᱮ᱾ ᱦᱳᱭ᱾ ᱟᱫᱚ ᱤᱧ ᱫᱚ ᱫᱟᱠᱟ ᱜᱮ ᱞᱩ ᱧᱚᱜ ᱟᱹᱧ ᱢᱮ, ᱨᱮᱸᱜᱮᱡ ᱤᱧ ᱠᱟᱱᱟ᱾ ᱤᱧ ᱢᱟ ᱡᱤᱞ ᱯᱤᱴᱷᱟᱹ ᱞᱮᱴᱚ ᱦᱚᱸ ᱵᱟᱹᱧ ᱡᱚᱢᱟ ᱛᱮᱦᱮᱧ ᱜᱚᱢᱦᱟ ᱯᱚᱨᱚᱵᱽ ᱞᱮᱠᱟᱱ ᱫᱤᱱ ᱨᱮ᱾ ᱦᱳᱭ, ᱛᱚᱵᱮ ᱞᱩ ᱜᱚᱫ ᱟᱢᱟᱹᱧ᱾ ᱟᱨ ᱛᱮᱦᱮᱧ ᱫᱚ ᱪᱮᱫ ᱠᱚᱢ ᱩᱛᱩ ᱜᱚᱫ ᱟᱠᱟᱜᱼᱟ? ᱵᱩᱥᱩᱵ ᱤᱧ ᱩᱛᱩ ᱟᱠᱟᱜᱼᱟ ᱟᱨ ᱟᱹᱞᱩ ᱠᱚ ᱵᱷᱩᱸᱰᱤ ᱠᱚᱧ ᱵᱷᱟᱡᱟ ᱟᱹᱞᱩ ᱠᱚ ᱟᱠᱟᱜᱼᱟ᱾ ᱵᱷᱩᱸᱰᱤ ᱠᱚ, ᱵᱟᱵᱟ, ᱟᱹᱰᱤ ᱥᱤᱵᱤᱞ ᱜᱮ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱨ ᱛᱟᱵᱚᱱ ᱛᱮᱦᱮᱧ ᱜᱚᱢᱦᱟ ᱯᱚᱨᱚᱵᱽ ᱞᱮᱠᱟᱱ ᱫᱤᱱ ᱨᱮ ᱡᱤᱞ ᱠᱚ ᱵᱟᱝ ᱡᱚᱢ ᱠᱷᱟᱹᱛᱤᱨ ᱛᱮ ᱱᱟᱦᱟᱜ ᱥᱟᱫᱟ ᱟᱭᱴᱮᱢ ᱜᱮ ᱵᱟᱹᱥᱭᱟᱹᱢ ᱢᱟᱹᱰᱤ ᱫᱟᱠᱟ ᱠᱚ ᱞᱩ ᱜᱚᱫ ᱟᱹᱫᱤᱧᱟ᱾ ᱟᱨ ᱛᱮᱦᱮᱧᱟᱜ ᱟᱭᱴᱮᱢ ᱦᱩᱭᱩᱜ ᱠᱟᱱᱟ ᱱᱚᱣᱟ ᱞᱚᱞᱚ ᱢᱟᱹᱰᱤ ᱫᱟᱠᱟ᱾ ᱟᱨ ᱱᱚᱣᱟ ᱫᱚ ᱦᱟᱸᱜ ᱵᱩᱥᱩᱵ ᱩᱫ ᱵᱷᱟᱡᱟ ᱛᱟᱵᱚᱱ ᱟᱨ ᱢᱩᱱᱜᱟᱹ ᱟᱲᱟᱜ ᱢᱮᱥᱟ ᱧᱚᱜ ᱠᱟᱱ ᱦᱟᱸᱜ ᱤᱧ ᱟᱭᱳ᱾ ᱟᱨ ᱱᱚᱛᱮ ᱨᱮ ᱢᱮᱱᱟᱜᱼᱟ ᱟᱹᱞᱩ ᱵᱷᱟᱡᱟ ᱟᱨ ᱵᱷᱩᱸᱰᱤ ᱱᱟᱦᱟᱜ ᱢᱮᱥᱟ ᱟᱠᱟᱫᱼᱟᱭ᱾ ᱱᱮᱛᱟᱨ ᱢᱮᱱᱟᱜᱼᱟ ᱯᱮᱸᱭᱟᱡᱽ, ᱢᱟᱹᱨᱤᱪ ᱟᱨ ᱵᱩᱞᱩᱝ᱾ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱤᱱᱟᱹᱜ ᱜᱮ ᱛᱟᱵᱚᱱ, ᱥᱟᱫᱟ ᱟᱭᱴᱮᱢ᱾ ᱛᱮᱦᱮᱧ ᱜᱚᱢᱦᱟ ᱯᱚᱨᱚᱵᱽ ᱞᱮᱠᱟᱱ ᱫᱤᱱ ᱨᱮ ᱥᱟᱫᱟ ᱜᱮ ᱡᱚᱢ ᱦᱩᱭᱩᱜ ᱠᱟᱱᱟ, ᱫᱩᱠ ᱨᱮᱱᱟᱜ ᱠᱟᱛᱷᱟ ᱛᱟᱵᱚᱱ᱾ ᱟᱨ ᱛᱟᱵᱚᱱ ᱫᱟᱠᱟ ᱠᱚ ᱡᱚᱢ ᱵᱟᱲᱟ ᱠᱟᱛᱮᱫ ᱟᱹᱰᱤ ᱠᱚᱴᱨᱟ ᱜᱤᱧ ᱡᱟᱹᱯᱤᱫ ᱠᱟᱫᱟ᱾ ᱟᱨ ᱱᱤᱛᱚᱜ ᱴᱟᱭᱤᱢ ᱫᱚ ᱱᱟᱦᱟᱜ ᱥᱟᱰᱮᱭᱮᱱᱟ 2 ᱵᱟᱡᱮ᱾ ᱟᱨ ᱢᱟᱲᱟᱝ ᱤᱧ ᱩᱭᱦᱟᱹᱨ ᱵᱟᱲᱟᱭᱮᱫ ᱛᱟᱦᱮᱸᱫ ᱠᱚᱯᱟᱞ ᱨᱮ ᱡᱟᱦᱟᱸ ᱵᱟᱹᱪᱩᱜ ᱚᱱᱟ ᱫᱚ ᱠᱩᱠᱢᱩ ᱦᱚᱸ ᱵᱟᱹᱧ ᱧᱮᱞ ᱵᱟᱲᱟᱭᱟ, ᱟᱨ ᱛᱮᱦᱮᱧ ᱚᱱᱠᱟᱧ ᱡᱟᱹᱯᱤᱫ ᱠᱟᱛᱮᱫ ᱤᱧ ᱠᱩᱠᱢᱩ ᱠᱟᱫᱟ ᱛᱟᱵᱚᱱ, ᱡᱟᱦᱟᱸ ᱠᱚᱯᱟᱞ ᱨᱮ ᱵᱟᱹᱪᱩᱜ ᱚᱱᱟ ᱦᱚᱸ ᱠᱩᱠᱢᱩ ᱛᱤᱧ ᱧᱟᱢ ᱠᱟᱫᱟ᱾ ᱟᱫᱚ 2 ᱵᱟᱡᱮ ᱴᱟᱭᱤᱢ ᱢᱟ ᱥᱟᱰᱮᱭᱮᱱᱟ, ᱱᱤᱛᱚᱜ ᱟᱹᱰᱤ ᱦᱚᱨᱚᱵᱚᱨᱚ ᱩᱢ ᱠᱟᱛᱮᱫ ᱤᱧ ᱦᱤᱡᱩᱜᱼᱟ ᱛᱟᱵᱚᱱ᱾ ᱱᱤᱛᱚᱜ ᱤᱧ ᱟᱭᱳ ᱯᱤᱴᱷᱟᱹ ᱤᱥᱤᱱ ᱵᱟᱲᱟᱭᱮᱫᱼᱟ, ᱤᱧ ᱵᱟᱠᱷᱨᱟ ᱥᱟᱫᱟ ᱯᱤᱴᱷᱟᱹ, ᱟᱹᱰᱤ ᱵᱟᱝ ᱴᱷᱤᱠ ᱨᱮᱸᱜᱮᱡ ᱠᱟᱱᱟ ᱠᱷᱟᱭ ᱠᱷᱟᱭ, ᱟᱫᱚ ᱩᱢ ᱵᱟᱲᱟ ᱠᱟᱛᱮᱫ ᱜᱮ ᱡᱚᱢᱟᱹᱧ ᱢᱮᱱᱮᱫᱼᱟ, ᱱᱤᱛᱚᱜ ᱡᱚᱢ ᱠᱟᱛᱮᱫ ᱵᱟᱠᱚ ᱩᱢᱩᱜ ᱠᱚ ᱢᱮᱱᱟ᱾ ᱟᱫᱚ ᱜᱟᱹᱰᱤ ᱠᱚᱧ ᱚᱰᱚᱠ ᱴᱷᱤᱠ ᱠᱮᱜᱼᱟ᱾ ᱤᱭᱳ, ᱢᱟ ᱛᱚᱵᱮ ᱞᱚᱜᱚᱱ ᱯᱤᱴᱷᱟᱹ ᱱᱟᱜ ᱤᱥᱤᱱ ᱦᱟᱛᱟᱲ ᱠᱟᱜ ᱢᱮ᱾ ᱦᱳᱭ᱾ ᱟᱫᱚ ᱩᱢᱩᱜ ᱤᱧ ᱩᱴᱷᱟᱹᱣ ᱩᱛᱟᱹᱨᱚᱜᱼᱟ ᱛᱟᱵᱚᱱ ᱟᱞᱮ ᱟᱹᱛᱩ ᱜᱟᱰᱟ ᱠᱟᱹᱱᱦᱩ ᱱᱚᱫᱤ᱾ A few moments later. ᱟᱨ ᱛᱟᱵᱚᱱ ᱯᱩᱨᱟᱹᱯᱩᱨᱤ ᱩᱢ ᱵᱟᱲᱟ ᱯᱷᱨᱮᱥ ᱵᱟᱲᱟ ᱦᱩᱭᱱᱟ ᱱᱚᱣᱟ ᱠᱟᱹᱱᱦᱩ ᱜᱟᱰᱟ ᱨᱮ᱾ ᱟᱨ ᱠᱚᱰᱨᱟᱭ ᱨᱤᱢᱤᱞ ᱟᱠᱟᱫ ᱱᱟᱦᱟᱜ, ᱫᱟᱜ ᱧᱩᱨ ᱨᱮᱱᱟᱜ ᱥᱚᱢᱵᱷᱟᱵᱚᱱᱟ ᱢᱮᱱᱟᱜᱼᱟ ᱦᱟᱱᱛᱮ ᱫᱚ᱾ ᱟᱨ ᱩᱢ ᱫᱚ ᱱᱟᱦᱟᱜ ᱛᱟᱵᱚᱱ ᱮᱱᱛᱮ ᱨᱤᱧ ᱩᱢᱮᱱᱟ, ᱜᱷᱟᱴ ᱠᱚᱫᱚ ᱯᱩᱨᱟᱹ ᱩᱱᱩᱢ ᱪᱟᱵᱟ ᱟᱠᱟᱱᱟ ᱟᱨ ᱫᱟᱜ ᱠᱚᱫᱚ ᱯᱩᱨᱟᱹ ᱵᱚᱠᱚᱞ ᱵᱚᱠᱚᱞ ᱵᱚᱰᱮ ᱜᱮ ᱦᱤᱡᱩᱜ ᱠᱟᱱᱟ᱾ ᱱᱚᱣᱟ ᱵᱟᱨᱥᱤᱧ ᱥᱮᱨᱢᱟ ᱡᱟᱹᱲᱤ ᱫᱟᱜ ᱛᱮ ᱱᱟᱦᱟᱜ ᱫᱟᱜ ᱠᱚ ᱯᱩᱨᱟᱹ ᱵᱚᱠᱚᱞ ᱵᱚᱠᱚᱞ ᱵᱚᱰᱮ ᱧᱚᱜ ᱟᱠᱟᱱᱟ ᱛᱟᱵᱚᱱ᱾ ᱟᱫᱚ ᱤᱧ ᱢᱟ ᱜᱟᱰᱟ ᱩᱢᱩᱜ ᱜᱤᱧ ᱦᱤᱡᱩᱜᱼᱟ, ᱟᱫᱚ ᱜᱟᱰᱟ ᱨᱮᱜᱮ ᱩᱢ ᱮᱱᱟ᱾ ᱟᱨ ᱟᱦᱟᱨ ᱠᱚᱨᱮ ᱫᱚ ᱫᱟᱜ ᱵᱮᱥ ᱴᱷᱤᱠ ᱵᱟᱭ ᱯᱮᱨᱮᱡ ᱟᱠᱟᱱᱟ, ᱩᱢ ᱫᱚᱠᱚ ᱩᱢᱩᱜ ᱠᱟᱱ ᱜᱮᱭᱟ᱾ ᱟᱫᱚ ᱤᱧ ᱫᱚ ᱜᱟᱰᱟ ᱩᱢᱩᱜ ᱜᱮ ᱵᱮᱥᱤᱧ ᱵᱩᱡᱷᱟᱹᱣᱟ ᱱᱚᱰᱮ ᱜᱮ, ᱮᱱᱠᱷᱟᱱ ᱜᱟᱰᱟ ᱩᱢᱩᱜ ᱜᱮ, ᱤᱧ ᱫᱚ ᱚᱲᱟᱜ ᱨᱤᱧ ᱛᱟᱦᱮᱱ ᱠᱷᱟᱱ ᱜᱟᱰᱟ ᱩᱢᱩᱜ ᱜᱤᱧ ᱦᱤᱡᱩᱜᱼᱟ᱾ ᱟᱫᱚ ᱮᱠᱞᱟ ᱜᱮ ᱦᱮᱡ ᱦᱩᱭ ᱞᱮᱱᱟ ᱛᱟᱵᱚᱱ᱾ ᱟᱨ ᱡᱟᱣ ᱡᱟᱣ ᱠᱷᱚᱱᱟᱜ ᱱᱟᱦᱟᱜ ᱱᱮᱥ ᱫᱚ ᱛᱟᱵᱚᱱ ᱠᱟᱹᱱᱦᱩ ᱜᱟᱰᱟ ᱫᱚ ᱵᱟᱭ ᱵᱟᱱ ᱟᱠᱟᱱᱟ᱾ ᱟᱨ ᱫᱟᱜ ᱦᱚᱸ ᱡᱟᱹᱥᱛᱤ ᱵᱟᱭ ᱧᱩᱨ ᱟᱠᱟᱫ ᱫᱚ ᱛᱟᱵᱚᱱ, ᱚᱱᱟ ᱦᱤᱥᱟᱹᱵ ᱛᱮ ᱱᱟᱦᱟᱜ ᱵᱟᱭ ᱵᱟᱱ ᱟᱠᱟᱱᱟ᱾ ᱟᱨ ᱵᱟᱠᱷᱟᱱ ᱫᱚ ᱱᱚᱣᱟ ᱡᱟᱦᱟᱸ ᱯᱳᱞ ᱯᱮ ᱧᱮᱞᱮᱫᱼᱟ ᱪᱮ, ᱱᱚᱣᱟ ᱯᱳᱞ ᱪᱮᱛᱟᱱ ᱠᱚᱛᱮ ᱫᱟᱜ ᱦᱚᱸ ᱯᱟᱨᱚᱢ ᱟᱠᱟᱱᱟ᱾ ᱟᱫᱚ ᱱᱮᱥᱟᱜ ᱥᱮᱨᱢᱟ ᱡᱟᱹᱲᱤ ᱫᱟᱜ ᱜᱮ ᱱᱟᱦᱟᱜ ᱩᱱᱟᱹᱜ ᱵᱟᱝ ᱛᱮ ᱱᱟᱦᱟᱜ ᱱᱚᱣᱟ ᱱᱮᱥᱟᱜ ᱠᱟᱹᱱᱦᱩ ᱜᱟᱰᱟ ᱫᱚ ᱱᱟᱦᱟᱜ ᱵᱟᱭ ᱵᱟᱱ ᱟᱠᱟᱱᱟ᱾ ᱟᱨ ᱛᱟᱵᱚᱱ ᱴᱟᱭᱤᱢ ᱫᱚ ᱱᱟᱦᱟᱜ ᱥᱟᱰᱮᱭᱮᱱᱟ ᱱᱤᱛᱚᱜ ᱫᱚ 3ᱴᱟ 9᱾ ᱟᱨ ᱱᱤᱛᱚᱜ ᱫᱚ ᱱᱟᱦᱟᱜ ᱯᱤᱴᱷᱟᱹ ᱜᱮ ᱡᱚᱢ ᱦᱩᱭᱩᱜᱼᱟ ᱛᱟᱵᱚᱱ, ᱤᱧ ᱟᱭᱳ ᱤᱥᱤᱱ ᱴᱷᱤᱠ ᱟᱠᱟᱫᱼᱟ᱾ ᱞᱟᱡ ᱠᱚᱨᱮᱱ ᱠᱩᱢᱤ ᱠᱚᱠᱚ ᱨᱟᱜᱮᱜᱼᱟ, ᱯᱩᱨᱟᱹ ᱠᱚᱰᱨᱟ ᱱᱟᱦᱟᱜ ᱤᱧ ᱡᱚᱢ ᱜᱚᱫ ᱠᱟᱜᱼᱟ ᱞᱟᱡ ᱯᱮᱨᱮᱡ᱾ ᱟᱨ ᱛᱮᱦᱮᱧ ᱢᱟ ᱜᱚᱢᱦᱟ ᱞᱮᱠᱟᱱ ᱯᱟᱨᱟᱵᱽ ᱫᱤᱱ ᱨᱮ ᱛᱟᱵᱚᱱ ᱡᱤᱞ ᱯᱤᱴᱷᱟᱹ ᱞᱮᱴᱚ ᱠᱚᱦᱚᱸ ᱵᱟᱹᱧ ᱡᱚᱢᱮᱜᱼᱟ, ᱫᱩᱠ ᱨᱮᱱᱟᱜ ᱠᱟᱛᱷᱟ, ᱡᱚᱢ ᱥᱟᱱᱟᱧ ᱠᱟᱱ ᱨᱮᱦᱚᱸ ᱵᱟᱹᱧ ᱡᱚᱢ ᱫᱟᱲᱮᱭᱟᱜ ᱠᱟᱱᱟ, ᱟᱹᱰᱤ ᱫᱩᱠ ᱜᱮᱢ ᱵᱩᱡᱷᱟᱹᱣᱟ᱾ ᱟᱫᱚ ᱵᱟᱨ ᱯᱮ ᱫᱤᱱ ᱜᱮ, ᱡᱟᱹᱥᱛᱤ ᱫᱤᱱ ᱫᱚ ᱵᱟᱝᱟ᱾ ᱟᱨ ᱤᱧ ᱵᱟᱵᱟ ᱫᱚ ᱯᱩᱨᱟᱹ ᱡᱚᱢ ᱯᱚᱴᱮ ᱜᱚᱫ ᱠᱟᱛᱮ ᱫᱩᱲᱩᱵ ᱠᱟᱱᱟ᱾ ᱵᱟᱪᱷᱟ, ᱯᱤᱴᱷᱟᱹ ᱠᱚᱢ ᱡᱚᱢ ᱠᱮᱜᱼᱟ ᱯᱩᱨᱟᱹ? ᱦᱳᱭ, ᱡᱚᱢ ᱠᱮᱜᱼᱟᱹᱧ᱾ ᱟᱨ ᱞᱮᱴᱚ ᱫᱚ? ᱦᱚᱸ, ᱞᱮᱴᱚ ᱦᱚᱸ ᱡᱚᱢ ᱦᱩᱭ ᱠᱟᱱᱟ᱾ ᱟᱨ ᱤᱭᱟᱹ, ᱦᱟᱺᱰᱤ? ᱦᱟᱺᱰᱤ ᱦᱚᱸ ᱧᱩ ᱦᱩᱭ ᱠᱟᱱᱟ᱾ ᱡᱚᱛᱚᱣᱟᱜ ᱵᱟᱪᱮ? ᱦᱚᱸ, ᱡᱚᱛᱚᱣᱟᱜ᱾ ᱦᱟᱺᱰᱤ ᱵᱚᱸᱜᱟ ᱥᱟᱶᱛᱮ ᱡᱚᱛᱚᱣᱟᱜ ᱚᱱᱟ ᱠᱚᱫᱚ ᱡᱚᱢ ᱪᱟᱵᱟ ᱦᱩᱭᱱᱟ᱾ ᱦᱚᱸ, ᱵᱚᱸᱜᱟ ᱛᱟᱭᱱᱚᱢ ᱛᱮ ᱡᱚᱛᱚᱢ ᱦᱩᱭ ᱮᱱᱟ᱾ ᱟᱨ ᱛᱮᱦᱮᱧ ᱠᱟᱹᱴᱤᱡ ᱜᱚᱢᱦᱟ ᱯᱚᱨᱚᱵᱽ ᱨᱮ ᱥᱟᱹᱜᱩᱱ ᱜᱚᱢᱦᱟ ᱯᱚᱨᱚᱵᱽ ᱡᱚᱲᱟᱣ ᱧᱚᱜ ᱠᱚᱢᱮ᱾ ᱢᱟ ᱛᱚᱵᱮ ᱥᱟᱱᱟᱢ ᱠᱚᱜᱮ ᱡᱚᱦᱟᱨ ᱧᱚᱜ ᱯᱮ᱾ ᱟᱪᱪᱷᱟ, ᱢᱟ ᱛᱚᱵᱮ ᱛᱮᱦᱮᱧ ᱟᱵᱚᱣᱟᱜ ᱜᱚᱢᱦᱟ ᱞᱮᱠᱟ ᱛᱚᱨᱚᱯ ᱛᱮ ᱯᱤᱴᱷᱟᱹ ᱠᱚ ᱡᱚᱢ ᱵᱟᱲᱟ ᱠᱟᱛᱮ ᱡᱚᱛᱚ ᱠᱚᱜᱮ ᱡᱚᱦᱟᱨ ᱜᱮ ᱛᱟᱵᱚᱱ᱾ ᱡᱚᱦᱟᱨ ᱜᱮ᱾ ᱴᱷᱤᱠ ᱜᱮᱭᱟ᱾ ᱟᱢ ᱫᱚ ᱚᱠᱟᱭᱮᱱᱟ? ᱫᱟ ᱯᱤᱴᱷᱟᱹ ᱠᱚᱜᱮ ᱟᱹᱜᱩ ᱧᱚᱜ ᱟᱹᱧ ᱢᱮ ᱛᱚᱵᱮ, ᱡᱚᱢ ᱩᱛᱟᱹᱨᱟᱹᱧ, ᱨᱮᱸᱜᱮᱡ ᱤᱧ ᱠᱟᱱᱟ᱾ ᱚᱲᱟᱜ ᱥᱮᱫ ᱨᱮᱜᱮ ᱢᱮᱱᱟᱢᱟ ᱛᱚ? ᱢᱮᱱᱟᱢ ᱜᱮᱭᱟ ᱛᱚ? ᱟᱨ ᱛᱟᱵᱚᱱ ᱛᱮᱦᱮᱧ ᱜᱚᱢᱦᱟ ᱞᱮᱠᱟᱱ ᱯᱟᱨᱟᱵᱽ ᱨᱮ ᱡᱤᱞ ᱯᱤᱴᱷᱟᱹ ᱵᱚᱫᱚᱞ ᱛᱮ ᱪᱷᱚᱨ ᱯᱤᱴᱷᱟᱹ ᱤᱧ ᱟᱭ ᱥᱩᱨ ᱜᱚᱫᱟᱜ ᱛᱤᱧᱟ᱾ ᱛᱮᱦᱮᱧ ᱫᱚ ᱪᱷᱚᱨ ᱯᱤᱴᱷᱟᱹ ᱡᱚᱢ ᱠᱟᱛᱮᱫ ᱜᱚᱢᱦᱟ ᱯᱟᱨᱟᱵᱽ ᱫᱚ ᱢᱟᱱᱟᱣ ᱦᱩᱭᱩᱜᱼᱟ ᱛᱟᱵᱚᱱ᱾ ᱟᱨ ᱪᱮᱫ ᱠᱚᱢ ᱟᱹᱜᱩᱣᱟᱹᱧ ᱠᱟᱱᱟ? ᱦᱟᱺᱰᱤ? ᱛᱟᱝ ᱦᱟᱺᱰᱤᱢ ᱟᱹᱜᱩᱣᱟᱹᱧ ᱠᱟᱱᱟ? ᱦᱳᱭ, ᱛᱚᱵᱮ ᱫᱟ ᱟᱹᱜᱩᱣᱟᱹᱧ ᱢᱮ, ᱛᱟᱝ ᱦᱟᱺᱰᱤ ᱧᱩ ᱜᱚᱫ ᱠᱟᱜᱼᱟ᱾ ᱛᱟᱝ ᱦᱟᱺᱰᱤ ᱫᱚ ᱱᱟᱦᱟᱜ ᱵᱟᱝ ᱠᱟᱱᱟ ᱛᱟᱵᱚᱱ, ᱱᱚᱣᱟ ᱫᱚ ᱵᱮᱨᱮᱞ ᱫᱟᱜ ᱠᱟᱱᱟ, ᱵᱟᱠᱷᱟᱱ ᱱᱟᱦᱟᱜ ᱯᱮ ᱢᱮᱱᱟ ᱛᱟᱝ ᱦᱟᱺᱰᱤ, ᱟᱨ ᱦᱟᱺᱰᱤ ᱠᱚᱫᱚ ᱱᱟᱦᱟᱜ ᱵᱟᱹᱧ ᱧᱩᱭᱟ᱾ ᱦᱳᱭ, ᱴᱷᱤᱠ ᱜᱮᱭᱟ ᱛᱚᱵᱮ᱾ ᱟᱨ ᱯᱤᱴᱷᱟᱹᱢ ᱡᱚᱢ ᱠᱮᱜᱼᱟ ᱪᱮ ᱵᱟᱝ? ᱡᱚᱢ, ᱟᱞᱮ ᱡᱚᱛᱚ ᱦᱚᱲ ᱞᱮ ᱡᱚᱢ᱾ ᱡᱚᱛᱚ ᱦᱚᱲ ᱯᱮ ᱡᱚᱢ ᱠᱮᱜᱼᱟ? ᱦᱳᱭ᱾ ᱦᱳᱭ᱾ ᱡᱚᱢ ᱠᱮᱜᱼᱟᱢ ᱛᱚ ᱞᱟᱡ ᱯᱮᱨᱮᱡ? ᱦᱳᱭ, ᱡᱚᱢ᱾ ᱯᱩᱨᱟᱹ ᱵᱤ ᱜᱮᱢ ᱵᱩᱡᱷᱟᱹᱣᱮᱜᱼᱟ? ᱦᱳᱭ᱾ ᱪᱮᱫ? ᱡᱚᱢ ᱩᱛᱟᱹᱨ ᱟᱠᱟᱫ ᱞᱮ, ᱡᱚᱢ ᱵᱤ᱾ ᱡᱚᱢ ᱵᱤ᱾ ᱟᱫᱚ ᱟᱢ ᱜᱮ ᱵᱟᱢ ᱡᱚᱢᱮᱫ ᱛᱮᱦᱮᱧ ᱢᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱠᱚᱫᱚ ᱥᱟᱰᱮ ᱜᱚᱫᱚᱜ ᱠᱟᱱᱟ 5:03᱾ ᱟᱨ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱥᱮᱫ ᱜᱮ ᱱᱟᱦᱟᱜ ᱮᱥᱮ ᱫᱟᱬᱟ ᱵᱟᱲᱟ ᱦᱤᱨᱤ ᱞᱮᱠᱟ ᱥᱮᱱ ᱦᱩᱭᱩᱜᱼᱟ ᱛᱟᱵᱚᱱ᱾ ᱱᱚᱣᱟ ᱤᱧᱟᱹᱜ ᱥᱟᱫᱚᱢ ᱜᱟᱹᱰᱤ ᱛᱮᱜᱮ ᱱᱟᱦᱟᱜ ᱤᱧ ᱠᱟᱢᱥᱟᱣ ᱥᱮᱴᱮᱨᱚᱜᱼᱟ᱾ ᱴᱟᱭᱤᱢ ᱠᱚᱦᱚᱸ ᱴᱟᱴᱠᱟ ᱜᱮ ᱯᱟᱨᱚᱢᱚᱜ ᱠᱟᱱᱟ, ᱴᱷᱤᱠᱟᱹ ᱵᱟᱭ ᱴᱷᱤᱠᱟᱹᱜ ᱠᱟᱱᱟ ᱛᱟᱵᱚᱱ᱾ ᱟᱨ ᱱᱩᱭ ᱫᱚ ᱟᱞᱮ ᱯᱩᱥᱤ ᱠᱟᱱᱟ ᱱᱟᱦᱟᱜ᱾ ᱛᱮᱦᱮᱧ ᱫᱚ ᱯᱟᱨᱟᱵᱽ ᱞᱮᱠᱟᱱ ᱫᱤᱱ ᱨᱮ ᱟᱡ ᱦᱚᱸ ᱯᱟᱨᱟᱵᱽ ᱧᱚᱜ ᱠᱟᱱᱟ ᱯᱩᱥᱤ, ᱚᱱᱟᱛᱮ ᱯᱩᱨᱟᱹ ᱥᱟᱱᱛᱚ ᱥᱤᱥᱴᱚᱭ ᱛᱷᱤᱨ ᱟᱠᱟᱱᱟ, ᱵᱟᱠᱷᱟᱱ ᱫᱚ ᱢᱮᱭᱚ ᱢᱮᱭᱚ ᱮ ᱢᱤᱫ ᱞᱮᱛᱟᱲ ᱨᱮᱸᱜᱮᱡ ᱮᱠᱷᱟᱱ᱾ ᱪᱮᱫ ᱞᱮᱠᱟ ᱵᱟᱹᱴᱤ? ᱛᱮᱦᱮᱧ ᱠᱚᱰᱨᱟ ᱡᱤᱞᱮᱢ ᱡᱚᱢ ᱠᱮᱜᱼᱟ? ᱱᱚᱛᱮ ᱦᱤᱡᱩᱜ ᱢᱮ, ᱦᱤᱡᱩᱜ᱾ ᱟᱞᱮ ᱚᱲᱟᱜ ᱯᱩᱥᱤ ᱠᱟᱛᱮᱫ ᱦᱚᱸ ᱴᱷᱤᱠᱟᱹ ᱵᱟᱠᱚ ᱴᱷᱤᱠᱟᱹᱧᱟ ᱤᱧ ᱫᱚ᱾ ᱟᱨ ᱱᱩᱠᱩ ᱰᱟᱝᱨᱟ ᱫᱚ ᱱᱟᱦᱟᱜ ᱠᱚᱰᱨᱟ ᱠᱤᱱ ᱡᱚᱢ ᱵᱤᱭᱟ ᱠᱟᱱᱟ᱾ ᱦᱚᱞᱟ ᱤᱧ ᱵᱟᱵᱟ ᱜᱷᱟᱥ ᱤᱨ ᱟᱹᱜᱩ ᱟᱠᱟᱫ ᱠᱤᱱᱟ, ᱠᱚᱰᱨᱟᱭ ᱠᱷᱟᱣᱟ ᱠᱮᱫ ᱠᱤᱱᱟ, ᱯᱩᱨᱟᱹ ᱞᱟᱡ ᱠᱚ ᱵᱤ ᱜᱮᱢ ᱯᱷᱩᱞᱟᱹᱣ ᱜᱮᱠᱤᱱ ᱧᱮᱞᱚᱜ ᱠᱟᱱᱟ᱾ ᱟᱨ ᱦᱚᱞᱟᱱᱟᱜ ᱜᱷᱟᱥ ᱵᱟᱭ ᱪᱟᱵᱟ ᱟᱠᱟᱱ ᱜᱮᱭᱟ, ᱱᱚᱜᱼᱚᱭ ᱛᱟᱨᱟᱝ ᱢᱮᱱᱟᱜ ᱜᱮᱭᱟ᱾ ᱥᱚᱠᱛᱚ ᱰᱷᱮᱨ ᱦᱚᱞᱟ ᱤᱧ ᱵᱟᱵᱟ ᱜᱷᱟᱥ ᱤᱨ ᱟᱹᱜᱩ ᱞᱟᱜᱼᱟ ᱛᱟᱵᱚᱱ, ᱯᱩᱨᱟᱹ ᱛᱟᱡᱟ ᱛᱟᱡᱟ ᱜᱷᱟᱥ᱾ ᱰᱟᱹᱝᱨᱤ ᱵᱟᱹᱠᱤᱱ ᱡᱚᱢ ᱪᱟᱵᱟ ᱞᱟᱜᱼᱟ, ᱜᱟᱯᱟ ᱩᱛᱟᱹᱨ ᱱᱚᱣᱟ ᱜᱷᱟᱥ ᱫᱚ ᱱᱟᱦᱟᱜ ᱠᱤᱱ ᱡᱚᱢ ᱪᱟᱵᱟᱭᱟ᱾ ᱟᱨ ᱛᱟᱵᱚᱱ ᱚᱰᱚᱠ ᱦᱩᱭᱱᱟ ᱱᱟᱦᱟᱜ ᱱᱤᱛᱚᱜ ᱫᱚ ᱟᱞᱮ ᱟᱹᱛᱩ ᱜᱚᱰᱟ᱾ ᱟᱨ ᱯᱩᱨᱟᱹ ᱡᱚᱛᱟ ᱠᱚᱫᱚᱧ ᱤᱫᱤ ᱛᱟᱨᱟ ᱧᱚᱜᱮᱜᱼᱟ, ᱵᱟᱹᱧ ᱮᱱᱮᱡ ᱨᱮᱦᱚᱸ ᱱᱟᱦᱟᱜ ᱠᱚᱲᱟ ᱠᱚ ᱧᱮᱞ ᱠᱚᱛᱮ ᱯᱟᱪᱮᱫ ᱮᱱᱮᱡ ᱥᱟᱱᱟᱧ ᱠᱷᱟᱱ᱾ ᱟᱫᱚ ᱮᱠᱞᱟ ᱜᱮ ᱱᱟᱦᱟᱜ ᱤᱧ ᱥᱮᱱᱚᱜ ᱠᱟᱱᱟ ᱛᱟᱵᱚᱱ, ᱤᱧᱟᱹᱜ ᱥᱟᱫᱚᱢ ᱜᱟᱹᱰᱤ ᱛᱤᱧ ᱠᱟᱢᱥᱟᱣ ᱥᱮᱴᱮᱨ ᱜᱚᱫᱚᱜᱼᱟ ᱱᱤᱛᱚᱜ ᱫᱚ᱾ ᱟᱨ ᱥᱤᱢ ᱠᱚ ᱱᱟᱥᱮᱱᱟᱜ ᱪᱟᱨᱟ ᱠᱟᱹᱴᱤᱡ ᱮᱢ ᱧᱚᱜᱟᱫ ᱠᱚᱣᱟ, ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱟᱭᱳ ᱟᱨ ᱵᱟᱵᱟ ᱫᱚ ᱦᱟᱱᱛᱮ ᱵᱟᱲᱜᱮ ᱥᱮᱫ ᱪᱮ ᱦᱟᱱᱛᱮ ᱵᱟᱹᱫᱽ ᱥᱮᱫ ᱠᱤᱱ ᱥᱮᱱ ᱟᱠᱟᱱᱟ᱾ ᱟᱫᱚ ᱛᱮᱦᱮᱧ ᱢᱟ ᱱᱟᱦᱟᱜ ᱵᱟᱹᱫᱽ ᱨᱮᱢᱟ ᱵᱟᱠᱚ ᱠᱟᱹᱢᱤᱭᱟ, ᱟᱫᱚ ᱮᱭᱥᱮ ᱜᱮ ᱵᱟᱹᱫᱽ ᱧᱮᱞ ᱞᱮᱠᱟ ᱛᱮᱦᱮᱧ ᱫᱚᱠᱚ ᱥᱮᱱᱚᱜ ᱜᱮᱭᱟ ᱯᱟᱞᱮᱫ, ᱟᱫᱚ ᱮᱱᱛᱮ ᱠᱤᱱ ᱥᱮᱱ ᱟᱠᱟᱱᱟ ᱯᱟᱞᱮᱫ᱾ ᱟᱫᱚ ᱴᱷᱤᱠ ᱜᱮᱭᱟ ᱛᱟᱵᱚᱱ, ᱩᱴᱷᱟᱹᱣ ᱩᱛᱟᱹᱨᱚᱜ ᱟᱹᱧ, ᱴᱟᱭᱤᱢ ᱠᱚᱦᱚᱸ ᱦᱩᱭ ᱡᱟᱣᱨᱟᱜ ᱠᱟᱱᱟ᱾ ᱟᱨ ᱱᱚᱜᱼᱚᱭ ᱱᱚᱝᱠᱟ ᱮᱠᱞᱟ ᱜᱮ᱾ ᱟᱨ ᱛᱟᱵᱚᱱ ᱛᱮᱦᱮᱧ ᱫᱚ ᱯᱟᱨᱟᱵᱽ ᱦᱤᱥᱟᱹᱵ ᱛᱮ ᱠᱚᱲᱟ ᱠᱚᱦᱚᱸ ᱟᱹᱰᱤ ᱟᱬᱜᱟᱛ ᱨᱮ ᱵᱚᱞ ᱮᱱᱮᱡ ᱠᱚ ᱮᱦᱚᱵ ᱜᱚᱫ ᱟᱠᱟᱫᱼᱟ᱾ ᱛᱮᱦᱮᱧ ᱫᱚ ᱦᱤᱡᱩᱜ ᱜᱮ ᱤᱧᱤᱧ ᱞᱮᱴ ᱜᱚᱫ ᱟᱠᱟᱱᱟ ᱛᱟᱵᱚᱱ᱾ ᱟᱨ ᱱᱟᱛᱮ ᱨᱮᱫᱚ ᱱᱟᱦᱟᱜ ᱦᱟᱲᱟᱢ ᱦᱚᱲ ᱢᱮᱱᱟᱜ ᱠᱚᱣᱟ, ᱛᱟᱥ ᱠᱚ ᱠᱷᱮᱞ ᱵᱟᱲᱟ ᱧᱚᱜᱮᱜᱼᱟ᱾ ᱟᱨ ᱵᱟᱹᱪᱩ ᱜᱤᱫᱽᱨᱟᱹ, ᱟᱯᱮ ᱫᱚ ᱠᱷᱮᱞᱟ ᱪᱮᱯᱮ ᱵᱟᱝ? ᱦᱮᱸ, ᱟᱯᱮ ᱵᱟᱯᱮ ᱠᱷᱮᱞᱮᱫ ᱫᱚ? ᱟᱨ ᱛᱮᱦᱮᱧ ᱜᱚᱢᱦᱟ ᱯᱚᱨᱚᱵᱽ ᱪᱮᱫ ᱞᱮᱠᱟ ᱯᱮ ᱢᱟᱱᱟᱣ ᱠᱮᱜᱼᱟ? ᱯᱩᱨᱟᱹ ᱵᱮᱥ? ᱪᱮᱫ ᱡᱤᱞ ᱠᱚᱯᱮ ᱟᱹᱜᱩ ᱧᱚᱜ ᱞᱮᱜᱼᱟ, ᱞᱟᱹᱭ ᱧᱚᱜ ᱯᱮ᱾ ᱟᱯᱮ ᱪᱮᱫ ᱡᱤᱞ ᱯᱮ ᱟᱹᱜᱩ ᱞᱮᱜᱼᱟ? ᱟᱯᱮ, ᱟᱢ ᱢᱟᱲᱟᱝ ᱞᱟᱹᱭ ᱢᱮ᱾ ᱦᱮᱸ? ᱥᱩᱠᱨᱤ ᱡᱤᱞ᱾ ᱥᱩᱠᱨᱤ ᱡᱤᱞ᱾ ᱟᱨ? ᱤᱱᱟᱹᱜᱮ᱾ ᱥᱩᱠᱨᱤ ᱡᱤᱞ ᱥᱩᱢᱩᱝ? ᱦᱳᱭ᱾ ᱮ ᱛᱚᱵᱮ᱾ ᱟᱨ ᱟᱯᱮ ᱫᱚ? ᱢᱮᱨᱚᱢ ᱡᱤᱞ᱾ ᱢᱮᱨᱚᱢ ᱡᱤᱞ? ᱵᱟᱵᱟ, ᱟᱹᱰᱤ ᱵᱨᱟᱱᱰ ᱵᱨᱟᱱᱰ ᱡᱤᱞ ᱯᱮ ᱟᱹᱜᱩᱭᱮᱫ ᱫᱚ᱾ ᱟᱨ ᱟᱯᱮ ᱫᱚ? ᱟᱞᱮ ᱫᱚ ᱥᱤᱢ ᱢᱤᱫᱴᱤᱡ ᱞᱮ ᱜᱚᱡ ᱠᱮᱫᱮᱭᱟ ᱟᱨ ᱵᱚᱭᱞᱚᱨ ᱞᱮ ᱟᱹᱜᱩ ᱧᱚᱜ ᱠᱮᱫᱟ ᱫᱚᱠᱟᱱ ᱠᱷᱚᱱ᱾ ᱫᱚᱠᱟᱱ ᱠᱷᱚᱱᱟᱜ? ᱦᱮᱸ᱾ ᱟᱨ ᱟᱯᱮ ᱫᱚ ᱢᱮᱨᱚᱢ ᱫᱚ ᱚᱠᱟᱨᱮ? ᱟᱯᱮ ᱜᱮᱯᱮ ᱜᱚᱡ ᱠᱮᱫᱮᱭᱟ ᱪᱮ ᱠᱤᱨᱤᱧ ᱟᱹᱜᱩ ᱠᱮᱫ ᱯᱮ? ᱠᱤᱨᱤᱧ ᱟᱹᱜᱩ ᱞᱮᱫᱮ ᱛᱟᱦᱮᱱ ᱠᱚ ᱤᱧ ᱵᱟᱵᱟ ᱛᱟᱠᱚ᱾ ᱟᱢ ᱵᱟᱵᱟ ᱛᱟᱠᱚ? ᱟᱪᱪᱷᱟ᱾ ᱟᱢᱟᱜ ᱧᱩᱛᱩᱢ ᱛᱟᱞᱟᱝ ᱞᱟᱹᱭ ᱧᱚᱜ ᱢᱮ᱾ ᱨᱟᱡᱽ ᱢᱩᱨᱢᱩ᱾ ᱨᱟᱡᱽ ᱢᱩᱨᱢᱩ᱾ ᱟᱢᱟᱜ ᱫᱚ? ᱥᱟᱝᱜᱽᱨᱟᱢ ᱵᱟᱥᱠᱮ᱾ ᱥᱟᱝᱜᱽᱨᱟᱢ ᱵᱟᱥᱠᱮ᱾ ᱤᱧ ᱵᱟᱵᱟᱣᱟᱜ ᱧᱩᱛᱩᱢ ᱜᱮ ᱫᱚ ᱟᱢ ᱦᱚᱸ᱾ ᱤᱧ ᱵᱟᱵᱟ ᱦᱚᱸ ᱥᱟᱝᱜᱽᱨᱟᱢ ᱜᱮ᱾ ᱛᱚᱵᱮ ᱤᱧ ᱵᱟᱵᱟ ᱥᱟᱞᱟᱜ ᱯᱷᱩᱞ ᱠᱟᱢᱟ ᱱᱟᱦᱟᱜ ᱞᱮ, ᱦᱳᱭ ᱪᱮ? ᱦᱳᱭ᱾ ᱨᱚᱲ ᱵᱟᱹᱧ ᱜᱟᱱᱮᱜᱼᱟ ᱤᱧ᱾ ᱟᱢᱟᱜ ᱧᱩᱛᱩᱢ ᱛᱟᱞᱟᱝ? ᱥᱩᱨᱟᱹᱭ ᱵᱟᱥᱠᱮ᱾ ᱥᱩᱨᱟᱹᱭ ᱵᱟᱥᱠᱮ᱾ ᱟᱢᱟᱜ ᱫᱚ? ᱥᱟᱞᱠᱷᱩ ᱢᱩᱨᱢᱩ᱾ ᱥᱟᱞᱠᱷᱩ ᱢᱩᱨᱢᱩ᱾ ᱟᱯᱮ ᱪᱮᱫ ᱡᱤᱞ ᱯᱮ ᱟᱹᱜᱩ ᱞᱮᱜᱼᱟ? ᱥᱩᱠᱨᱤ ᱡᱤᱞ ᱟᱨ ᱵᱚᱭᱞᱟᱨ᱾ ᱥᱩᱠᱨᱤ ᱡᱤᱞ ᱟᱨ ᱵᱚᱭᱞᱟᱨ᱾ ᱦᱳᱭ᱾ ᱠᱮᱴᱮᱡ ᱯᱮ ᱡᱚᱢ ᱟᱠᱟᱫ ᱛᱚ? ᱟᱨ ᱞᱟᱡ ᱢᱟ ᱤᱭᱟᱹ ᱜᱤᱧ ᱧᱮᱞᱮᱫ ᱫᱚ, ᱡᱚᱞᱠᱚᱫ ᱡᱚᱞᱠᱚᱫ ᱜᱮ᱾ ᱟᱨ ᱢᱤᱫᱴᱟᱝ ᱟᱹᱰᱤ ᱧᱩᱛᱩᱢᱟᱱ ᱠᱷᱤᱞᱟᱲᱤ ᱱᱤᱛᱚᱜ ᱩᱛᱟᱹᱨ ᱮ ᱥᱮᱴᱮᱨᱚᱜ ᱠᱟᱱᱟ᱾ ᱟᱹᱰᱤ ᱛᱟᱭᱱᱚᱢ ᱛᱟᱭᱱᱚᱢ᱾ ᱯᱤᱴᱷᱟᱹ ᱠᱚ ᱡᱚᱢ ᱵᱟᱲᱟ ᱠᱟᱛᱮᱫ ᱞᱮ ᱞᱮᱴ ᱧᱚᱜ ᱮᱱᱟ ᱵᱟᱪᱮ᱾ ᱟᱨ ᱧᱩᱛᱩᱢ ᱫᱚ ᱱᱟᱦᱟᱜ ᱛᱟᱭ KGMD Soren, ᱟᱹᱰᱤ ᱵᱷᱮᱜᱟᱨ᱾ KGMD ᱫᱚ ᱵᱟᱝ, ᱟᱫᱚ? PGMD᱾ PGMD? ᱦᱳᱭ, ᱦᱳᱭ᱾ ᱚ, ᱟᱢᱟᱜ ᱧᱩᱛᱩᱢ ᱵᱮᱵᱩᱞᱩᱜ ᱠᱟᱱᱟ, ᱟᱹᱰᱤ ᱵᱷᱮᱜᱟᱨ ᱧᱩᱛᱩᱢ ᱫᱚ᱾ PGMD Soren. ᱟᱫᱚ ᱟᱹᱰᱤᱢ ᱞᱮᱴ ᱮᱱᱟ᱾ ᱠᱚᱰᱨᱟ ᱯᱤᱴᱷᱟᱹᱢ ᱡᱚᱢ ᱠᱟᱫᱟ᱾ ᱛᱮᱦᱮᱧ ᱪᱮᱫ ᱡᱤᱞ ᱠᱚᱯᱮ ᱟᱹᱜᱩ ᱧᱚᱜ ᱞᱮᱫᱟ? ᱞᱟᱹᱭ ᱧᱚᱜ ᱢᱮ᱾ ᱪᱮᱫ ᱠᱚ ᱢᱮᱛᱟᱜᱼᱟ? ᱯᱳᱞᱴᱨᱤ ᱟᱨ ᱤᱭᱟᱹ ᱜᱮ᱾ ᱪᱮᱫ ᱠᱚ ᱢᱮᱛᱟᱜᱼᱟ? ᱢᱮᱨᱚᱢ ᱡᱤᱞ᱾ ᱯᱳᱞᱴᱨᱤ ᱟᱨ ᱢᱮᱨᱚᱢ ᱡᱤᱞ? ᱦᱳᱭ᱾ ᱢᱮᱨᱚᱢ ᱛᱤᱱᱟᱹᱜ ᱯᱮ ᱟᱹᱜᱩ ᱞᱮᱫᱼᱟ? 2 ᱠᱤᱞᱳ᱾ 2 ᱠᱤᱞᱳ? ᱦᱳᱭ᱾ ᱚᱲᱟᱜ ᱨᱮᱢᱟ ᱟᱯᱮ ᱯᱮ ᱦᱚᱲ ᱜᱮᱭᱟ ᱯᱮ? ᱵᱟᱝ, ᱯᱩᱱ ᱦᱚᱲ ᱞᱮ᱾ ᱯᱩᱱ ᱦᱚᱲ ᱟᱯᱮ? ᱦᱳᱭ᱾ ᱟᱢ ᱢᱮᱱᱟᱢᱟ, ᱟᱢ ᱫᱟᱫᱟ? ᱚ, ᱦᱳᱭ, ᱦᱳᱭ, ᱯᱩᱱ ᱦᱚᱲ ᱟᱯᱮ᱾ ᱵᱮᱵᱩᱞᱩᱜ᱾ ᱟᱨ ᱛᱟᱵᱚ ᱛᱮᱦᱮᱧ ᱫᱚ ᱵᱟᱹᱧ ᱠᱷᱮᱞ ᱞᱟᱜᱼᱟ, ᱮᱱᱟᱝᱟᱜ ᱥᱮᱛᱟᱜ ᱯᱨᱮᱠᱴᱤᱥ ᱛᱮ ᱞᱟᱸᱜᱟᱧ ᱵᱩᱡᱷᱟᱹᱣᱮᱫᱼᱟ᱾ ᱟᱫᱚ ᱛᱮᱦᱮᱧ ᱫᱚ ᱠᱩᱲᱤ ᱜᱮᱞᱟᱨᱤ ᱨᱮ ᱫᱩᱲᱩᱵ ᱠᱟᱛᱮ ᱯᱷᱩᱴᱵᱚᱞ ᱢᱮᱪ ᱤᱧ ᱧᱮᱞᱮᱫᱼᱟ ᱛᱟᱵᱚᱱ, ᱟᱞᱮ ᱟᱹᱛᱩ ᱨᱮᱱ ᱠᱚᱲᱟ ᱦᱟᱸᱜ᱾ ᱟᱨ ᱡᱚᱛᱚ ᱠᱷᱚᱱᱟᱜ ᱱᱟᱢᱤ ᱫᱟᱢᱤ ᱠᱷᱤᱞᱟᱲᱤ, ᱟᱞᱮ ᱟᱹᱛᱩ ᱨᱤᱱᱤᱡ ᱵᱮᱦᱛᱨᱤᱱ ᱠᱷᱤᱞᱟᱲᱤ ᱢᱮᱱᱫᱚ ᱞᱚᱢᱵᱩ ᱠᱚᱲᱟ᱾ ᱟᱨ ᱱᱤᱛᱚᱜ ᱴᱟᱭᱤᱢ ᱥᱟᱰᱮ ᱠᱟᱱᱟ 5:58, ᱱᱤᱛᱚᱜ ᱩᱛᱟᱹᱨ ᱦᱤᱡᱩᱜ ᱠᱟᱱᱟ᱾ ᱫᱟᱫᱟ, ᱟᱢ ᱫᱚ ᱱᱟᱭᱤᱴ ᱢᱮᱪ ᱮᱢ ᱠᱷᱮᱞᱟ ᱯᱟᱞᱮᱫ? ᱦᱮᱸ? ᱢᱟᱱᱮ, ᱛᱮᱦᱮᱧ ᱢᱟ ᱯᱟᱨᱟᱵᱽ ᱠᱟᱱᱟ, ᱛᱮᱦᱮᱧ ᱵᱟᱲᱟᱭ ᱜᱮᱭᱟ ᱯᱮ ᱡᱚᱛᱚ ᱜᱮ᱾ ᱦᱮᱸ, ᱯᱟᱨᱟᱵᱽ ᱦᱤᱥᱟᱹᱵ ᱛᱮ ᱟᱹᱰᱤ ᱞᱮᱴ ᱮᱢ ᱦᱤᱡᱩᱜ ᱠᱟᱱᱟ᱾ ᱟᱨ ᱛᱮᱦᱮᱧ ᱢᱟᱱᱮ ᱚᱲᱟᱜ ᱠᱚᱨᱮ ᱠᱟᱹᱢᱤ ᱠᱚ ᱛᱟᱦᱮᱸ ᱠᱟᱱᱟ ᱠᱟᱹᱡ, ᱡᱚᱢ ᱵᱟᱲᱟ ᱠᱚᱫᱚ ᱱᱟᱥᱮᱱᱟᱜ ᱞᱮᱴ ᱧᱚᱜ ᱮᱱᱟ᱾ ᱟᱨ ᱢᱟᱱᱮ ᱵᱚᱞ ᱮᱱᱮᱡ ᱞᱟᱹᱜᱤᱫ ᱩᱱᱟᱹᱜ ᱨᱟᱹᱥᱠᱟᱹ ᱢᱮᱱᱟᱜᱼᱟ ᱡᱮ ᱢᱟᱱᱮ ᱞᱮᱴ ᱠᱟᱛᱮ ᱦᱚᱸᱧ ᱦᱮᱡ ᱟᱠᱟᱱ ᱜᱮᱭᱟ᱾ ᱟᱪᱪᱷᱟ, ᱦᱳᱭ, ᱚᱱᱟ ᱦᱚᱸ ᱠᱟᱛᱷᱟ ᱠᱟᱱ ᱜᱮᱭᱟ᱾ ᱵᱚᱞ ᱮᱱᱮᱡ ᱨᱮ ᱨᱟᱹᱥᱠᱟᱹ ᱛᱟᱦᱮᱱ ᱠᱷᱟᱱ ᱢᱟ ᱧᱤᱫᱟᱹ ᱧᱩᱛᱟᱹ ᱦᱚᱸ ᱥᱮᱴᱮᱨᱚᱜ ᱜᱮᱭᱟ ᱜᱚᱰᱟ, ᱵᱟᱪᱮ? ᱚᱱᱟ ᱢᱟ ᱥᱟᱹᱨᱤ ᱜᱮ᱾ ᱟᱫᱚ ᱯᱟᱞᱮ ᱱᱚᱰᱮ ᱡᱚᱢ ᱟᱠᱟᱫ ᱠᱮᱴᱮᱡ ᱫᱷᱟᱨᱟ, ᱱᱚᱰᱮ ᱫᱟᱹᱲ ᱵᱟᱲᱟ ᱧᱚᱜ ᱠᱟᱛᱮ ᱚᱡᱷᱲᱟ ᱵᱟᱲᱟ ᱧᱚᱜ ᱠᱟᱛᱮ, ᱵᱟᱪᱮ? ᱵᱟᱝᱠᱷᱟᱱ ᱚᱱᱟ ᱱᱤᱛᱚᱜ ᱡᱚᱢ ᱠᱟᱛᱮ ᱢᱟᱱᱮ ᱜᱤᱛᱤᱡ ᱠᱚᱜ ᱠᱷᱟᱱ ᱞᱟᱜᱮ ᱦᱚᱸ ᱵᱟᱭ ᱦᱚᱡᱚᱢᱚᱜᱼᱟ᱾ ᱦᱳᱭ ᱛᱚ᱾ ᱱᱟᱥᱮᱱᱟᱜ ᱫᱟᱹᱲ ᱵᱟᱲᱟ ᱧᱚᱜ ᱞᱮᱠᱷᱟᱱ᱾ ᱦᱳᱭ᱾ ᱟᱨ ᱜᱟᱯᱟ ᱥᱮᱛᱟᱜ ᱨᱮᱫᱚ ᱱᱟᱦᱟᱜ ᱯᱟᱞᱮᱫ ᱫᱚᱲᱦᱟ ᱟᱨ ᱞᱟᱛᱟᱨ ᱫᱚ ᱱᱟᱦᱟᱜ ᱫᱟᱹᱲ ᱜᱮᱭᱟ᱾ ᱚᱱᱟ ᱧᱮᱞ ᱦᱩᱭᱩᱜᱼᱟ, ᱚᱱᱟ ᱫᱚ ᱦᱚᱦᱚᱭ ᱠᱷᱟᱱᱮ ᱪᱟᱞᱟᱜ ᱦᱩᱭᱩᱜᱼᱟ, ᱵᱟᱭ ᱦᱚᱦᱚᱭ ᱠᱷᱟᱱ ᱚᱠᱟ ᱞᱮᱠᱟᱢ ᱪᱟᱞᱟᱜᱼᱟ? ᱦᱳᱭ ᱛᱚ᱾ ᱱᱮᱣᱛᱟ ᱜᱤᱨᱟᱹ ᱠᱚ ᱧᱟᱢ ᱟᱪᱪᱷᱟ, ᱴᱷᱤᱠ ᱜᱮᱭᱟ, ᱢᱟ ᱛᱚᱵᱮ ᱯᱨᱮᱠᱴᱤᱥ ᱢᱮ ᱛᱚᱵᱮ᱾ ᱟᱯᱮᱭᱟᱜ ᱢᱮᱪ ᱠᱷᱮᱞ ᱧᱮᱞ ᱦᱮᱡ ᱦᱩᱭᱩᱜᱼᱟ, ᱤᱧ ᱢᱟ ᱥᱮᱛᱟᱜ ᱤᱧ ᱦᱤᱡᱩᱜ ᱠᱟᱱᱟ, ᱟᱫᱚ ᱛᱮᱦᱮᱧ ᱫᱚ ᱤᱧ ᱦᱚᱸ ᱠᱟᱹᱴᱤᱡ ᱤᱧ ᱡᱚᱢ ᱠᱟᱫᱟ ᱯᱤᱴᱷᱟᱹ ᱠᱚ, ᱚᱱᱟᱛᱮ ᱛᱮᱦᱮᱧ ᱫᱚᱧ ᱢᱮᱱᱟ ᱦᱟᱯᱮ ᱵᱟᱹᱧ ᱫᱟᱹᱲ ᱧᱚᱜᱟ, ᱟᱨᱟᱢ ᱧᱚᱜᱟᱹᱧ ᱠᱟᱹᱴᱤᱡ᱾ ᱨᱚᱸᱜᱚ ᱫᱷᱟᱨᱟᱭᱮᱱᱟ ᱪᱮᱫ? ᱟᱹᱰᱤ ᱠᱮᱴᱮᱡ ᱡᱚᱢ ᱠᱮᱫ ᱫᱚ ᱢᱮᱱᱟᱜᱼᱟ᱾ ᱵᱟᱝᱟ, ᱠᱟᱛᱷᱟ ᱨᱮᱠᱚ ᱢᱮᱱᱟ, ᱡᱚᱢ ᱠᱷᱟᱱᱮᱢ ᱡᱤᱨᱟᱹᱣ ᱢᱮ, ᱠᱟᱹᱢᱤ ᱠᱷᱟᱱᱮᱢ ᱯᱩᱨᱟᱹᱣ ᱢᱮ, ᱟᱫᱚ ᱤᱧ ᱡᱤᱨᱟᱹᱣ ᱧᱚᱜᱚᱜᱼᱟ᱾ ᱚ, ᱡᱤᱨᱟᱹᱣ ᱧᱚᱜᱚᱜᱼᱟ᱾ ᱦᱳᱭ, ᱴᱷᱤᱠ ᱜᱮᱭᱟ ᱛᱚᱵᱮ ᱫᱟᱫᱟ, ᱴᱷᱤᱠ ᱜᱮᱭᱟ, ᱯᱨᱮᱠᱴᱤᱥ ᱢᱮ᱾ ᱴᱟᱭᱤᱢ ᱨᱚᱯᱚᱲ ᱵᱟᱲᱟ ᱛᱮ 6ᱴᱟ ᱥᱟᱰᱮᱱ ᱜᱮᱭᱟ᱾ ᱴᱷᱤᱠ ᱜᱮᱭᱟ, ᱢᱟ ᱱᱟᱭᱤᱴ, ᱴᱷᱤᱠ ᱜᱮᱭᱟ᱾ ᱱᱟᱭᱤᱴ ᱨᱮᱦᱚᱸ ᱯᱨᱮᱠᱴᱤᱥ ᱢᱮ᱾ ᱟᱨ ᱛᱟᱵᱚᱱ ᱛᱮᱦᱮᱧᱟᱜ ᱜᱚᱢᱦᱟ ᱯᱚᱨᱚᱵᱽ ᱫᱚ ᱢᱟᱱᱟᱣ ᱢᱟᱱᱟᱣ ᱛᱮ ᱟᱹᱭᱩᱵ ᱩᱛᱟᱹᱨ ᱜᱚᱫ ᱮᱱᱟ᱾ ᱟᱨ ᱛᱮᱦᱮᱧᱟᱜ ᱜᱚᱢᱦᱟ ᱯᱚᱨᱚᱵᱽ ᱫᱚ ᱱᱟᱦᱟᱜ ᱨᱩᱠᱷᱟᱹ ᱥᱩᱠᱷᱟᱹ ᱫᱷᱟᱨᱟ ᱜᱮ ᱢᱟᱱᱟᱣ ᱦᱩᱭᱱᱟ ᱛᱟᱵᱚᱱ, ᱡᱤᱞ ᱠᱚ ᱵᱟᱹᱧ ᱡᱚᱢ ᱞᱟᱜᱼᱟ᱾ ᱟᱫᱚ ᱨᱩᱠᱷᱟᱹ ᱥᱩᱠᱷᱟᱹ ᱢᱟᱱᱟᱣ ᱦᱩᱭᱮᱱ ᱨᱮᱦᱚᱸ ᱟᱹᱰᱤ ᱥᱟᱹᱜᱩᱱ ᱛᱮᱜᱮ ᱯᱟᱨᱚᱢᱮᱱᱟ ᱛᱮᱦᱮᱧᱟᱜ ᱜᱚᱢᱦᱟ ᱯᱚᱨᱚᱵᱽ ᱫᱚ᱾ ᱟᱨ ᱟᱥᱟᱭᱮᱫᱟᱹᱧ ᱡᱮ ᱟᱯᱮ ᱦᱚᱸ ᱛᱮᱦᱮᱧᱟᱜ ᱜᱚᱢᱦᱟ ᱯᱚᱨᱚᱵᱽ ᱫᱚ ᱥᱟᱹᱜᱩᱱ ᱛᱮᱜᱮ ᱯᱮ ᱢᱟᱱᱟᱣ ᱠᱟᱜᱼᱟ ᱢᱮᱱᱛᱮ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ, ᱛᱮᱦᱮᱧᱟᱜ ᱟᱠᱷᱲᱟ ᱫᱚ ᱡᱟᱹᱥᱛᱤ ᱵᱟᱝ ᱞᱟᱸᱵᱟ ᱠᱟᱛᱮᱫ ᱛᱮᱦᱮᱧᱟᱜ ᱜᱚᱢᱦᱟ ᱯᱚᱨᱚᱵᱽ ᱚᱠᱛᱚ ᱫᱚ ᱱᱮᱰᱮ ᱜᱮᱵᱚ ᱢᱩᱪᱟᱹᱫ ᱠᱟᱜ ᱤᱧ ᱢᱮᱱᱮᱫᱼᱟ᱾ ᱛᱚ ᱢᱟ ᱢᱩᱪᱟᱹᱫ ᱨᱮ ᱛᱚᱵᱮ ᱤᱧ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱡᱚᱦᱟᱨ᱾